ᱡᱚᱦᱟᱨ ᱜᱮ ᱥᱟᱱᱟᱢ ᱜᱟᱛᱮ ᱠᱚ, ᱟᱨ ᱟᱥᱟᱭᱟᱹᱧ ᱥᱟᱱᱟᱢ ᱠᱚ ᱱᱟᱯᱟᱭ ᱛᱮ ᱢᱮᱱᱟᱜ ᱯᱮᱭᱟ᱾ ᱟᱨ ᱱᱚᱣᱟ ᱫᱚᱞᱮ ᱪᱟᱞᱟᱣ ᱞᱮᱱᱟ ᱡᱷᱟᱲᱠᱷᱚᱸᱰ ᱵᱳᱠᱟᱨᱳ ᱥᱮᱫ, ᱪᱟᱥᱵᱟᱥ ᱤᱫᱤ ᱠᱟᱛᱮ ᱧᱮᱞ ᱞᱟᱹᱜᱤᱫ ᱡᱮ ᱪᱮᱫ ᱞᱮᱠᱟ ᱚᱱᱛᱮ ᱨᱮ ᱰᱩᱝᱨᱤ ᱡᱟᱭᱜᱟ ᱨᱮᱠᱚ ᱪᱟᱥ ᱮᱫᱟ᱾ ᱛᱚ ᱚᱱᱟᱜᱮ ᱧᱮᱞ ᱥᱟᱸᱜᱮ ᱛᱟᱵᱚᱱ ᱯᱮ ᱵᱷᱤᱰᱤᱭᱳ᱾ ᱛᱚ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱪᱮᱫ ᱞᱮᱠᱟ ᱠᱚ ᱪᱟᱥ ᱮᱫᱟ ᱱᱚᱛᱮ, ᱛᱤᱱᱟᱹᱜ ᱞᱟᱛᱟᱨ ᱠᱷᱚᱱ, ᱰᱩᱝᱨᱤ ᱞᱟᱛᱟᱨ ᱠᱷᱚᱱ ᱫᱟᱜ ᱠᱚ ᱨᱟᱠᱟᱵ ᱮᱫᱟ ᱟᱨ ᱟᱹᱰᱤ ᱰᱩᱝᱨᱤ ᱪᱮᱛᱟᱱ ᱨᱮᱠᱚ ᱪᱟᱥ ᱮᱫᱟ᱾ ᱛᱚ ᱚᱱᱟ ᱦᱚᱸ ᱥᱳᱞᱟᱨ ᱛᱮ ᱫᱟᱜ ᱠᱚ ᱨᱟᱠᱟᱵ ᱮᱫᱟ᱾ ᱱᱚᱣᱟ ᱫᱚ ᱫᱷᱤᱨᱤ ᱨᱮᱱᱟᱜ ᱫᱟᱜ ᱠᱟᱱᱟ, ᱠᱤᱱᱛᱩ ᱵᱟᱝ ᱪᱤᱠᱟᱹᱜᱼᱟ, ᱦᱮᱸᱫᱮ ᱜᱮ ᱛᱟᱦᱮᱱᱟ᱾ ᱚᱱᱟᱜᱮ ᱧᱮᱞ ᱛᱟᱵᱚᱱ ᱯᱮ, ᱟᱨ ᱥᱳᱞᱟᱨ ᱛᱮ ᱪᱮᱫ ᱞᱮᱠᱟ ᱠᱟᱛᱮ ᱪᱮᱛᱟᱱ ᱰᱩᱝᱨᱤ ᱪᱮᱛᱟᱱ ᱨᱮ ᱠᱚ ᱟᱹᱰᱤ ᱠᱷᱟᱨᱟᱝ ᱫᱚ ᱱᱚᱣᱟ ᱫᱚ᱾ ᱠᱚ ᱪᱟᱥ ᱮᱫᱟ᱾ ᱪᱮᱫ ᱛᱟᱲᱟᱣ ᱱᱚᱣᱟ ᱫᱚ, ᱦᱮᱸ᱾ ᱠᱚ ᱪᱟᱥ ᱮᱫᱟ᱾ ᱛᱚ ᱚᱱᱟ ᱠᱚ ᱱᱤᱭᱮ ᱜᱮ ᱧᱮᱞ ᱞᱟᱹᱜᱤᱫ ᱠᱚ ᱤᱫᱤ ᱞᱮᱫ ᱞᱮᱭᱟ᱾ ᱛᱚ ᱚᱸᱰᱮ ᱜᱮᱞᱮ ᱥᱮᱱ ᱠᱟᱱᱟ᱾ ᱛᱚ ᱱᱤᱛᱚᱜ ᱫᱚᱞᱮ ᱛᱟᱲᱟᱢ ᱠᱟᱫᱟᱞᱮ ᱪᱟᱞᱟᱜ ᱠᱟᱱᱟ, ᱡᱟᱦᱟᱸ ᱠᱷᱚᱱ ᱫᱟᱜ ᱠᱚ ᱨᱟᱠᱟᱵ ᱮᱫᱟ᱾ ᱟᱹᱰᱤ ᱞᱟᱛᱟᱨ, ᱰᱩᱝᱨᱤ ᱞᱟᱛᱟᱨ ᱠᱟᱱᱟ ᱱᱚᱣᱟ ᱫᱚ᱾ ᱟᱨ ᱱᱚᱜᱼᱚᱭ ᱱᱚᱸᱰᱮ ᱥᱳᱞᱟᱨ᱾ ᱛᱚ ᱡᱚᱛᱚ ᱦᱚᱲ ᱚᱸᱰᱮ ᱞᱮ ᱥᱮᱱ ᱮᱱᱟ᱾ ᱛᱚ ᱢᱤᱫ ᱵᱟᱨ ᱠᱟᱛᱷᱟ ᱠᱚ ᱞᱟᱹᱭᱟᱫ ᱞᱮᱭᱟ, ᱱᱚᱸᱰᱮ ᱱᱚᱝᱠᱟ ᱥᱳᱞᱟᱨ ᱛᱮ ᱱᱤᱝᱠᱟᱹ ᱥᱤᱥᱴᱮᱢ ᱛᱮ ᱫᱟᱜ ᱞᱮ ᱨᱟᱠᱟᱵ ᱜᱮᱭᱟ᱾ ᱛᱚ ᱚᱸᱰᱮ ᱞᱟᱛᱟᱨ ᱨᱮ ᱥᱳᱞᱟᱨ ᱮᱠᱫᱚᱢ ᱪᱟᱹᱵᱤ ᱥᱤᱥᱴᱮᱢ ᱛᱮ ᱚᱸᱰᱮ ᱢᱚᱴᱚᱨ ᱠᱚ ᱵᱟᱹᱭᱥᱟᱹᱣ ᱠᱟᱫᱟ ᱟᱨ ᱚᱸᱰᱮ ᱠᱷᱚᱱ ᱫᱟᱜ ᱨᱟᱠᱟᱵ ᱠᱟᱱᱟ᱾ ᱱᱚᱣᱟ ᱫᱚ ᱮᱠᱫᱚᱢ ᱰᱩᱝᱨᱤ ᱞᱟᱛᱟᱨ ᱨᱮ, ᱱᱚᱸᱰᱮ ᱫᱚ ᱡᱷᱟᱨᱱᱟᱜᱼᱟ ᱫᱟᱜ, ᱞᱟᱹᱭ ᱫᱟᱠᱚ ᱱᱚᱸᱰᱮ ᱫᱟᱜ ᱫᱚ ᱵᱟᱝ ᱟᱸᱡᱮᱫᱚᱜ ᱛᱟᱠᱚᱣᱟ᱾ ᱱᱚᱣᱟ ᱠᱚᱨᱮ ᱞᱮ ᱧᱮᱞ ᱠᱮᱫᱟ᱾ ᱱᱚᱸᱰᱮ ᱯᱟᱢᱯ ᱵᱟᱹᱭᱥᱟᱹᱣ ᱢᱮᱱᱟᱜᱼᱟ᱾ ᱵᱤᱥᱟᱞ ᱱᱚᱣᱟ ᱫᱚ ᱠᱟᱭᱫᱟ ᱠᱟᱛᱮ ᱜᱮ ᱯᱟᱢᱯ ᱵᱟᱹᱭᱥᱟᱹᱣ ᱢᱮᱱᱟᱜᱼᱟ᱾ ᱚᱱᱟ ᱠᱚᱨᱮ ᱠᱷᱚᱱ ᱫᱟᱜ, ᱰᱷᱮᱨ ᱜᱮ ᱫᱟᱜ ᱢᱮᱱᱟᱜᱼᱟ᱾ ᱛᱚ ᱱᱚᱣᱟ ᱫᱷᱟᱨᱮ ᱛᱮ ᱱᱚᱜᱼᱚᱭ ᱛᱩᱲᱤ ᱠᱚᱠᱚ ᱪᱟᱥ ᱠᱟᱫᱟ᱾ ᱟᱨ ᱱᱚᱜᱼᱚᱭ ᱧᱮᱞ ᱫᱟᱯᱮ ᱛᱚ ᱮᱠᱫᱚᱢ ᱠᱷᱟᱨᱟᱝ ᱞᱟᱛᱟᱨ ᱟᱨ ᱦᱟᱱᱛᱮ ᱫᱚ ᱩᱥᱩᱞ ᱜᱮᱭᱟ, ᱱᱚᱛᱮ ᱡᱟᱦᱟᱸ ᱥᱮᱫ ᱫᱟᱜ ᱠᱚ ᱨᱟᱠᱟᱵ ᱮᱫᱟ᱾ ᱚᱸᱰᱮ ᱪᱮᱛᱟᱱ ᱨᱮ ᱨᱟᱠᱟᱵ ᱪᱟᱞᱟᱜ ᱠᱟᱱᱟ, ᱞᱟᱛᱟᱨ ᱠᱷᱚᱱ ᱫᱟᱜ ᱨᱟᱠᱟᱵᱚᱜ ᱠᱟᱱᱟ᱾ ᱟᱨ ᱚᱸᱰᱮ ᱥᱳᱞᱟᱨ ᱠᱚᱭᱚᱜ ᱛᱟᱠᱚ ᱠᱟᱱᱟ, ᱥᱳᱞᱟᱨ᱾ আচ্ছা, দেখি আমি গিয়ে ওখানে বলে দেবো, কোথায়? না, না। ᱪᱟᱞᱟᱜ ᱠᱟᱱᱟᱞᱮ ᱰᱩᱝᱨᱤ ᱪᱮᱛᱟᱱ᱾ ᱚᱸᱰᱮ ᱵᱤᱞᱟᱹᱛᱤ ᱠᱚ ᱪᱟᱥ ᱠᱟᱫᱟ᱾ ᱛᱚ ᱪᱮᱫ ᱞᱮᱠᱟ ᱥᱤᱥᱴᱮᱢ ᱛᱮᱠᱚ ᱪᱟᱥ ᱠᱟᱫᱟ ᱥᱮ ᱛᱤᱥ ᱠᱚ ᱨᱚᱦᱚᱭ ᱠᱟᱫᱟ, ᱪᱮᱫ ᱠᱚ ᱵᱟᱝ, ᱡᱚᱛᱚ ᱠᱚ ᱞᱟᱹᱭᱟᱫ ᱞᱮᱭᱟ ᱱᱚᱸᱰᱮ ᱚᱸᱰᱮᱱ ᱠᱚ ᱦᱚᱲ ᱜᱮ᱾ ᱛᱚ ᱚᱱᱟ ᱠᱚᱞᱮ ᱧᱮᱞ ᱠᱮᱫᱟ, ᱪᱮᱫ ᱞᱮᱠᱟ ᱵᱤᱞᱟᱹᱛᱤ ᱪᱮᱫ ᱞᱮᱠᱟ ᱡᱚ ᱠᱟᱱᱟ, ᱛᱤᱱᱟᱹᱜ ᱵᱟᱨ ᱠᱚ ᱜᱚᱫ ᱮᱫᱟ ᱥᱮ ᱪᱮᱫ ᱞᱮᱠᱟ ᱠᱟᱛᱮᱫ ᱠᱚ ᱨᱚᱦᱚᱭ ᱟᱠᱟᱫᱟ, ᱛᱤᱱᱟᱹᱜ ᱯᱷᱟᱸᱠ ᱠᱚ ᱨᱚᱦᱚᱭ ᱟᱠᱟᱫᱟ, ᱛᱤᱱᱟᱹᱜ, ᱚᱱᱟ ᱠᱚ ᱡᱷᱚᱛᱚ ᱠᱚ ᱚᱸᱰᱮ ᱠᱚ ᱞᱟᱹᱭᱟᱫ ᱞᱮᱭᱟ᱾ ᱵᱤᱞᱟᱹᱛᱤ ᱪᱮᱫ ᱞᱮᱠᱟ ᱠᱟᱛᱮᱫ ᱪᱟᱥ ᱦᱩᱭᱩᱜᱼᱟ ᱥᱮ ᱪᱮᱫ ᱞᱮᱠᱟ ᱠᱟᱛᱮᱫ ᱪᱤᱠᱟᱹᱭ ᱦᱩᱭᱩᱜᱼᱟ᱾ ᱛᱚ ᱚᱱᱟ ᱠᱚᱞᱮ ᱧᱮᱞ ᱵᱟᱲᱟ ᱠᱮᱫᱟ᱾ ᱱᱚᱣᱟ ᱠᱚᱨᱮ ᱜᱚᱴᱟ ᱜᱮ ᱵᱤᱞᱟᱹᱛᱤ ᱠᱚ ᱪᱟᱥ ᱠᱟᱫᱟ ᱟᱹᱰᱤ ᱢᱟᱨᱟᱝ ᱡᱟᱭᱜᱟ ᱛᱮ᱾ ᱚᱸᱰᱮ ᱥᱳᱞᱟᱨ, ᱦᱟᱱᱮ ᱞᱟᱛᱟᱨ ᱨᱮ ᱥᱳᱞᱟᱨ ᱢᱮᱱᱟᱜᱼᱟ, ᱚᱸᱰᱮ ᱠᱷᱚᱱ ᱫᱟᱜ ᱨᱟᱠᱟᱵ ᱠᱟᱛᱮ ᱩᱱᱟᱹᱜ ᱥᱟᱺᱜᱤᱧ ᱫᱟᱜ ᱠᱚ ᱨᱟᱠᱟᱵ ᱮᱫᱟ᱾ ᱟᱨ ᱱᱚᱸᱰᱮ ᱠᱚ ᱩᱱᱟᱹᱜ ᱰᱩᱝᱨᱤ ᱪᱮᱛᱟᱱ ᱨᱮᱠᱚ ᱪᱟᱥ ᱠᱟᱫᱟ᱾ ᱱᱚᱸᱰᱮ ᱢᱤᱫ ᱵᱟᱨ ᱠᱟᱛᱷᱟ ᱠᱚ ᱞᱟᱹᱭ ᱟᱞᱮ ᱠᱟᱱᱟ ᱡᱮ ᱪᱮᱫ ᱤᱛᱟᱹ ᱠᱚ ᱨᱚᱦᱚᱭ ᱠᱟᱫᱟ, ᱚᱱᱟ ᱠᱚᱦᱚᱸ ᱠᱚ ᱞᱟᱹᱭᱟᱫ ᱞᱮᱭᱟ᱾ ᱟᱨ ᱚᱱᱟ ᱫᱷᱟᱨᱮ ᱛᱩᱲᱤ ᱠᱚ ᱪᱟᱥ ᱠᱟᱫᱟ, ᱛᱩᱲᱤ ᱵᱷᱤᱛᱤᱨ ᱨᱮ ᱟᱨᱚ ᱪᱟᱥ ᱠᱟᱫᱟ ᱠᱚ᱾ ᱟᱨ ᱱᱚᱸᱰᱮ ᱦᱚᱸ ᱚᱸᱰᱮ ᱥᱤᱥᱴᱮᱢ ᱛᱮ ᱫᱟᱜ ᱨᱮᱱᱟᱜ ᱥᱤᱥᱴᱮᱢ ᱱᱚᱸᱰᱮ ᱢᱮᱱᱟᱜ ᱛᱟᱠᱚᱣᱟ᱾ ᱟᱨ ᱱᱚᱣᱟ ᱥᱤᱥᱴᱮᱢ ᱛᱮ ᱫᱟᱜ ᱠᱚ ᱮᱢᱟ, ᱛᱤᱱᱟᱹᱜ ᱫᱟᱜ ᱫᱚᱨᱠᱟᱨ ᱩᱱᱟᱹᱜ ᱢᱟᱯ ᱛᱮ ᱱᱚᱣᱟ ᱫᱟᱜ ᱪᱟᱞᱟᱜ ᱯᱷᱤᱛᱟᱹ ᱥᱤᱥᱴᱮᱢ ᱛᱮ ᱞᱟᱭᱤᱱ ᱜᱮ᱾ ᱛᱚ ᱚᱸᱰᱮ ᱵᱮᱸᱜᱟᱲ ᱪᱟᱥ ᱱᱚᱸᱰᱮ ᱠᱚ ᱩᱫᱩᱜ ᱟᱞᱮᱭᱟ, ᱵᱮᱸᱜᱟᱲ ᱪᱮᱫᱠᱟᱱ ᱵᱮᱸᱜᱟᱲ, ᱪᱮᱫᱠᱟ ᱥᱟᱭᱤᱡᱽ ᱡᱚ ᱟᱠᱟᱱ ᱛᱟᱠᱚᱣᱟ, ᱚᱱᱟ ᱠᱚᱠᱚ ᱩᱫᱩᱜ ᱟᱞᱮᱭᱟ ᱡᱮ ᱱᱚᱝᱠᱟᱱ ᱱᱚᱜᱼᱚ ᱱᱟ ᱠᱚ ᱵᱮᱸᱜᱟᱲ ᱞᱮ ᱪᱟᱥ ᱜᱮᱭᱟ᱾ ᱟᱨ ᱫᱟᱜ ᱪᱮᱫᱠᱟ ᱥᱤᱥᱴᱮᱢ ᱛᱮ, ᱱᱚᱜᱼᱚᱭ ᱧᱮᱞ ᱫᱟᱯᱮ ᱢᱤᱫᱴᱟᱝ ᱟᱹᱰᱤ ᱵᱚᱲᱚ ᱵᱮᱸᱜᱟᱲ ᱡᱚ ᱟᱠᱟᱱᱟ᱾ ᱚᱱᱠᱟᱱᱟᱜ ᱵᱮᱸᱜᱟᱲ ᱜᱮ ᱡᱷᱚᱛᱚ ᱫᱟᱨᱮ ᱨᱮᱜᱮ ᱡᱷᱚᱛᱚ ᱥᱚᱞᱤᱰ ᱥᱚᱞᱤᱰ ᱵᱮᱸᱜᱟᱲ ᱜᱮ ᱡᱚ ᱟᱠᱟᱱᱟ᱾ ᱧᱮᱞ ᱠᱮᱫᱟᱞᱮ ᱚᱱᱟ ᱠᱚ ᱡᱷᱚᱛᱚ ᱫᱟᱨᱮ ᱨᱮᱜᱮ ᱚᱱᱠᱟ ᱢᱚᱴᱟ ᱢᱚᱴᱟ ᱵᱚᱲᱚ ᱵᱚᱲᱚ ᱵᱮᱸᱜᱟᱲ ᱡᱚ ᱟᱠᱟᱱᱟ᱾ ᱢᱤᱫ ᱵᱟᱨ ᱫᱚᱠᱚ ᱮᱢᱟᱫ ᱞᱮᱭᱟ ᱟᱹᱜᱩ ᱞᱟᱹᱜᱤᱫ, ᱛᱚ ᱟᱹᱜᱩ ᱠᱮᱫᱟᱞᱮ ᱟᱞᱮ ᱦᱚᱸ᱾ ᱱᱚᱜᱼᱚᱭ ᱧᱮᱞ ᱢᱮᱯᱮ, ᱡᱷᱚᱛᱚ ᱫᱟᱨᱮ ᱨᱮᱜᱮ ᱚᱱᱠᱟ ᱵᱚᱲᱚ ᱵᱚᱲᱚ ᱜᱮ ᱥᱮᱬᱟ ᱥᱮᱬᱟ ᱜᱮ ᱡᱚ ᱟᱠᱟᱱᱟ᱾ ᱵᱤᱥᱟᱞ ᱵᱚᱲᱚ ᱵᱚᱲᱚ᱾ ᱟᱨ ᱱᱚᱣᱟ ᱫᱷᱟᱨᱮ ᱫᱚ ᱚᱱᱮ ᱜᱷᱚᱲᱟ ᱯᱮᱸᱭᱟᱡᱽ ᱠᱚ ᱨᱚᱦᱚᱭ ᱠᱟᱫᱟ, ᱮᱱᱮ ᱠᱚ ᱨᱚᱦᱚᱭ ᱠᱟᱫᱟ᱾ ᱚᱱᱟ ᱠᱚᱨᱮ ᱯᱮᱸᱭᱟᱡᱽ ᱥᱤᱥᱴᱮᱢ ᱛᱮᱠᱚ ᱨᱚᱦᱚᱭ ᱠᱟᱫᱟ ᱱᱩᱠᱩ ᱫᱚ᱾ ᱟᱵᱚ ᱡᱮᱢᱚᱱ ᱡᱟᱦᱟᱸ ᱞᱮᱠᱟ ᱜᱮᱵᱚᱱ ᱨᱚᱦᱚᱭ ᱠᱟᱜᱼᱟ᱾ ᱧᱮᱞ ᱫᱟᱯᱮ ᱡᱚᱛᱚ ᱵᱮᱸᱜᱟᱲ ᱪᱮᱫᱠᱟ ᱡᱚ ᱠᱟᱱᱟ, ᱵᱚᱲᱚ ᱵᱚᱲᱚ᱾ ᱛᱤᱱᱟᱹᱜ ᱵᱮᱸᱜᱟᱲ ᱡᱚ ᱠᱟᱱᱟ, ᱡᱚᱛᱚ ᱥᱟᱭᱤᱡᱽ ᱵᱚᱲᱚ ᱵᱚᱲᱚ᱾ ᱚᱸᱰᱮ ᱟᱹᱰᱤ ᱚᱠᱚᱡ ᱜᱮ ᱵᱚᱲᱚ ᱵᱚᱲᱚ ᱠᱚ ᱡᱷᱚᱛᱚ ᱵᱮᱸᱜᱟᱲ, ᱯᱨᱟᱭ ᱵᱮᱸᱜᱟᱲ ᱜᱮ ᱡᱷᱚᱛᱚ ᱵᱚᱲᱚ ᱵᱚᱲᱚ ᱜᱮ ᱡᱚ ᱠᱟᱱᱟ᱾ ᱛᱚ ᱚᱱᱠᱟ ᱜᱮ ᱪᱟᱞᱟᱣ ᱱᱟᱞᱮ ᱧᱮᱞ ᱧᱮᱞ ᱛᱮ ᱡᱷᱚᱛᱚ ᱚᱱᱠᱟ᱾ ᱛᱚ ᱧᱮᱞ ᱠᱮᱫᱟᱞᱮ, ᱟᱹᱰᱤ ᱠᱤᱪᱷᱩ ᱜᱮᱞᱮ ᱧᱮᱞ ᱠᱮᱫᱟ, ᱡᱷᱚᱛᱚ ᱫᱚ ᱵᱟᱹᱧ ᱛᱩᱞᱟᱹᱣ ᱠᱟᱫᱟ᱾ ᱛᱚ ᱚᱸᱰᱮ ᱟᱛᱳ ᱨᱮᱞᱮ ᱪᱟᱞᱟᱣ ᱞᱮᱱᱟ, ᱚᱱᱟ ᱫᱷᱟᱨᱮ ᱫᱚ ᱟᱛᱳ ᱠᱟᱱ ᱛᱟᱠᱚᱣᱟ᱾ ᱚᱱᱛᱮ ᱠᱷᱚᱱ ᱱᱤᱛᱚᱜ ᱫᱚ ᱨᱩᱣᱟᱹᱲ ᱠᱟᱱᱟᱞᱮ ᱟᱞᱮᱭᱟᱜ ᱜᱟᱹᱲᱤ ᱴᱷᱮᱱ᱾ ᱛᱚ ᱱᱚᱜᱼᱚᱭ ᱱᱚᱜᱼᱚ ᱱᱚᱸᱰᱮ ᱵᱩᱥᱩᱵ ᱪᱮᱫᱠᱟ ᱪᱮᱛᱟᱱ ᱨᱮᱠᱚ ᱞᱟᱫᱮ ᱠᱟᱫᱟ, ᱚᱱᱟ ᱥᱤᱥᱴᱮᱢ ᱞᱮ ᱧᱮᱞᱮᱫ ᱛᱟᱠᱚ ᱛᱟᱦᱮᱸᱫ᱾ ᱛᱚ ᱚᱱᱟᱜᱮ ᱢᱤᱫ ᱠᱟᱹᱴᱤᱡ ᱞᱮ ᱛᱩᱞᱟᱹᱣ ᱠᱮᱫᱟ᱾ ᱛᱚ ᱱᱚᱣᱟ ᱵᱷᱤᱰᱤᱭᱳ ᱪᱮᱫᱠᱟ ᱯᱮ ᱵᱩᱡᱽ ᱠᱮᱫ ᱛᱟᱵᱚᱱᱟ, ᱞᱟᱭᱤᱠ ᱛᱟᱵᱚᱱ ᱯᱮ ᱟᱨ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱟᱨ ᱚᱱᱟ ᱵᱩᱥᱩᱵ ᱞᱮ ᱧᱮᱞ ᱠᱮᱫᱟ ᱪᱮᱫᱠᱟ ᱛᱮᱠᱚ ᱞᱟᱫᱮ ᱠᱮᱫᱟ᱾ ᱢᱟ ᱛᱟᱦᱚᱞᱮ ᱱᱤᱝᱠᱟᱹ ᱜᱮ᱾